ᱡᱮᱭᱤ ᱢᱳᱱᱟᱞᱤᱥᱟ ᱦᱮᱢᱵᱨᱚᱢ ᱛᱚᱞ ᱜᱚᱡ ᱪᱮᱛᱟᱱ ᱨᱮ ᱢᱟᱹᱡᱷᱤ ᱯᱟᱨᱜᱟᱱᱟᱭ ᱫᱟᱹᱵᱤ ᱠᱮᱜᱼᱟ ᱱᱚᱣᱟ ᱵᱮᱥ ᱥᱟᱺᱦᱤᱡ ᱛᱚᱫᱚᱱᱛᱚ᱾ ᱢᱳᱱᱟᱞᱤᱥᱟ ᱥᱟᱞᱟᱜ ᱵᱚᱭᱦᱟ ᱥᱟᱹᱜᱟᱹᱭ ᱞᱟᱹᱭ ᱠᱟᱛᱮ ᱢᱳᱱᱟᱞᱤᱥᱟᱭ ᱛᱟᱦᱮᱱ ᱠᱟᱱ ᱵᱷᱟᱲᱟ ᱚᱲᱟᱜ ᱨᱮ ᱯᱨᱤᱭᱚᱥ ᱨᱚᱧᱡᱚᱱ ᱠᱤᱥᱠᱩ ᱧᱩᱛᱩᱢᱟᱱ ᱦᱚᱲᱮ ᱦᱤᱡᱩᱜ ᱥᱮᱱᱚᱜ ᱠᱟᱱ ᱛᱟᱦᱮᱸᱫ᱾ ᱢᱮᱱᱫᱚ ᱩᱱᱤ ᱯᱨᱤᱭᱚᱥ ᱨᱚᱧᱡᱚᱱ ᱠᱤᱥᱠᱩ ᱱᱤᱛᱚᱝ ᱯᱷᱮᱨᱟᱨ ᱨᱮ ᱢᱮᱱᱟᱜ ᱟᱠᱟᱫᱮᱭᱟ, ᱡᱟᱦᱟᱸ ᱤᱫᱤ ᱠᱟᱛᱮ ᱦᱚᱲ ᱠᱚᱣᱟᱜ ᱥᱚᱱᱫᱮᱦᱚ ᱟᱨᱦᱚᱸ ᱵᱤᱥᱛᱤ ᱟᱠᱟᱱᱟ᱾ ᱯᱨᱤᱭᱚᱥ ᱨᱚᱧᱡᱚᱱ ᱠᱤᱥᱠᱩᱭ ᱚᱠᱚᱭ ᱠᱟᱱᱟ ᱟᱨ ᱟᱡ ᱥᱟᱞᱟᱜ ᱪᱮᱫ ᱞᱮᱠᱟᱨᱮ ᱵᱚᱭᱦᱟ ᱥᱟᱹᱜᱟᱹᱭ ᱞᱟᱹᱭ ᱠᱟᱛᱮ ᱚᱱᱟ ᱵᱷᱟᱲᱟ ᱚᱲᱟᱜ ᱨᱮ ᱛᱟᱦᱮᱸ ᱠᱟᱱᱟ, ᱡᱟᱦᱟᱸ ᱫᱚ ᱢᱳᱱᱟᱞᱤᱥᱟ ᱚᱲᱟᱜ ᱨᱤᱱ ᱦᱚᱲ ᱠᱚᱦᱚᱸ ᱵᱟᱝ ᱠᱚ ᱵᱟᱲᱟᱭ ᱞᱮᱜᱼᱟ᱾ ᱟᱨ ᱩᱱᱤ ᱡᱟᱦᱟᱸ ᱦᱤᱞᱳᱜ ᱟᱡᱟᱜ ᱜᱚᱡ ᱦᱚᱲᱢᱚ ᱧᱟᱢ ᱮᱱᱟ, ᱤᱱᱟᱹ ᱦᱤᱞᱳᱜ ᱥᱮᱛᱟᱜ ᱥᱮᱛᱟᱜ ᱨᱮ ᱛᱟᱦᱮᱸ ᱠᱟᱱᱟ᱾ ᱚᱲᱟᱜ ᱦᱚᱲ ᱦᱮᱡ ᱥᱮᱴᱮᱨᱚᱜ ᱵᱤᱫᱟᱹᱞ ᱛᱮᱫᱚ ᱯᱨᱤᱭᱚᱥ ᱨᱚᱧᱡᱚᱱ ᱠᱤᱥᱠᱩ ᱯᱷᱮᱨᱟᱨ ᱟᱠᱟᱱᱟᱭ, ᱡᱟᱦᱟᱸ ᱤᱫᱤ ᱠᱟᱛᱮ ᱦᱚᱲ ᱠᱚᱣᱟᱜ ᱥᱚᱱᱫᱮᱦᱚ ᱟᱨᱦᱚᱸ ᱵᱤᱥᱛᱤ ᱟᱠᱟᱱᱟ᱾ ᱟᱨ ᱚᱱᱟ ᱞᱟᱹᱜᱤᱫ ᱜᱮ ᱦᱚᱞᱟ ᱡᱟᱦᱟᱸ ᱫᱚ ᱵᱷᱚᱜᱽᱨᱟᱹᱭ ᱛᱷᱟᱱᱟ ᱨᱮ ᱢᱟᱹᱡᱷᱤ ᱯᱟᱨᱜᱟᱱᱟ ᱢᱚᱦᱚᱞ ᱠᱚ ᱢᱤᱫ ᱢᱤᱪᱷᱤᱞ ᱠᱟᱛᱮ ᱫᱟᱹᱵᱤ ᱥᱟᱠᱟᱢ ᱠᱚ ᱮᱢ ᱟᱠᱟᱫ ᱫᱚ ᱱᱚᱣᱟ ᱜᱷᱚᱴᱚᱱ ᱨᱮᱱᱟᱜ ᱵᱮᱥ ᱞᱮᱠᱟ ᱛᱚᱫᱚᱱᱛᱚᱜ ᱢᱟ᱾ बेटी बचाओ, देश बचाओ। देश बचाओ, देश बचाओ। नारी सुरक्षा, देश रक्षा। देश रक्षा, देश रक्षा। नारी सुरक्षा, देश रक्षा। देश रक्षा, देश रक्षा। नारी सुरक्षा, देश रक्षा। देश रक्षा, देश रक्षा। Justice for Monalisa. Monalisa, Monalisa. ᱜᱷᱚᱴᱚᱱᱟ ᱱᱚᱝᱠᱟ ᱠᱟᱱᱟ ᱫᱚ, ᱢᱳᱱᱟᱞᱤᱥᱟ ᱦᱮᱢᱵᱨᱚᱢ ᱧᱩᱛᱩᱢᱟᱱ ᱢᱤᱫ 26 ᱥᱟᱞ ᱨᱤᱱ ᱠᱩᱲᱤ 5 ᱪᱟᱸᱫᱚ ᱜᱟᱱ ᱦᱩᱭ ᱞᱮᱱᱟ ᱵᱟᱞᱮᱥᱚᱨ ᱦᱚᱱᱚᱛ ᱨᱮᱱᱟᱝ ᱵᱷᱩᱜᱽᱨᱟᱹᱭ ᱵᱞᱚᱠ ᱨᱮ ᱡᱮᱭᱤ ᱞᱮᱠᱟᱛᱮ ᱱᱤᱡᱩᱠᱛᱤ ᱞᱮᱱᱟᱭ᱾ ᱢᱮᱱᱫᱚ 5 ᱪᱟᱸᱫᱚ ᱜᱮ ᱦᱩᱭ ᱞᱮᱱᱟ ᱱᱩᱭ ᱠᱩᱲᱤ ᱱᱤᱡᱩᱠᱛᱤ ᱞᱮᱱᱟᱭ᱾ ᱟᱨ ᱱᱩᱭᱟᱜ ᱚᱲᱟᱜ ᱛᱟᱦᱮᱸ ᱠᱟᱱᱟ ᱢᱚᱭᱩᱨᱵᱷᱚᱸᱡᱽ ᱦᱚᱱᱚᱛ ᱪᱟᱸᱫᱩᱣᱟ ᱵᱞᱚᱠ ᱨᱮᱱᱟᱝ ᱢᱚᱥᱟᱬᱤ ᱠᱚᱴᱟ ᱟᱹᱛᱩ ᱨᱮ᱾ ᱟᱨ ᱱᱩᱭ ᱵᱷᱩᱜᱽᱨᱟᱹᱭ ᱨᱮᱱᱟᱝ ᱟᱱᱚᱱᱫ ᱵᱟᱡᱟᱨ ᱨᱮ ᱢᱤᱫᱴᱟᱝ ᱵᱷᱟᱲᱟ ᱚᱲᱟᱜ ᱨᱮ ᱛᱟᱦᱮᱸ ᱠᱟᱱᱟᱭ, ᱡᱟᱦᱟᱸ ᱨᱮᱜᱮ ᱟᱡᱟᱜ ᱜᱚᱡ ᱦᱚᱲᱢᱚ ᱧᱟᱢ ᱞᱮᱱᱟ᱾ ᱟᱨ ᱱᱚᱣᱟ ᱜᱚᱡ ᱦᱚᱲᱢᱚ ᱪᱟᱞᱟᱣᱮᱱ 24 ᱛᱟᱹᱨᱤᱠᱷ ᱦᱤᱞᱳᱜ ᱧᱟᱢ ᱞᱮᱱᱟ᱾ ᱚᱲᱟᱜ ᱢᱟᱹᱞᱤᱠᱟᱜ ᱞᱟᱹᱭ ᱦᱤᱥᱟᱹᱵ ᱛᱮ ᱯᱨᱤᱭᱚᱥ ᱨᱚᱧᱡᱚᱱ ᱠᱤᱥᱠᱩ ᱢᱮᱱᱛᱮ ᱢᱤᱫ ᱧᱩᱛᱩᱢᱟᱱ ᱠᱚᱲᱟ ᱟᱡ ᱨᱤᱱ ᱵᱚᱭᱦᱟ ᱥᱟᱹᱜᱟᱹᱭ ᱞᱟᱹᱭ ᱠᱟᱛᱮ ᱦᱤᱡᱩᱜ ᱥᱮᱱᱚᱜ ᱠᱟᱱ ᱛᱟᱦᱮᱸᱱ ᱟᱨ ᱱᱚᱰᱮ ᱛᱟᱦᱮᱸ ᱦᱚᱸᱭ ᱛᱟᱦᱮᱱ ᱠᱟᱱ ᱛᱟᱦᱮᱸᱫ, ᱡᱟᱦᱟᱸ ᱠᱟᱛᱷᱟ ᱫᱚ ᱢᱳᱱᱟᱞᱤᱥᱟ ᱚᱲᱟᱜ ᱨᱤᱱ ᱦᱚᱲ ᱠᱚ ᱵᱤᱞᱠᱩᱞ ᱵᱟᱝ ᱠᱚ ᱵᱟᱰᱟᱭ ᱞᱮᱜᱼᱟ᱾ ᱟᱨ 24 ᱛᱟᱹᱨᱤᱠᱷ ᱦᱤᱞᱳᱜ ᱦᱚᱸ ᱥᱮᱛᱟᱜ ᱨᱮ ᱩᱱᱤ ᱠᱚᱲᱟ ᱜᱮ ᱦᱮᱡ ᱠᱟᱛᱮ ᱢᱟᱲᱟᱝ ᱮ ᱧᱮᱞ ᱠᱮᱫᱮᱭᱟ᱾ ᱤᱱᱟᱹ ᱛᱟᱭᱚᱢ ᱩᱱᱤ ᱠᱚᱲᱟᱭ ᱯᱷᱮᱨᱟᱨ ᱮᱱᱟ, ᱢᱮᱱᱫᱚ ᱚᱲᱟᱜ ᱨᱤᱱ ᱦᱚᱲ ᱥᱮᱴᱮᱨᱚᱜ ᱢᱟᱲᱟᱝ ᱨᱮᱜᱮ ᱩᱱᱤ ᱠᱚᱲᱟ ᱚᱸᱰᱮ ᱠᱷᱚᱱᱟᱜ ᱮ ᱯᱷᱮᱨᱟᱨ ᱞᱮᱱᱟ, ᱡᱟᱦᱟᱸ ᱤᱫᱤ ᱠᱟᱛᱮ ᱯᱩᱨᱟᱹ ᱫᱤᱥᱚᱢ ᱦᱚᱲ ᱠᱚᱣᱟᱜ ᱥᱚᱱᱫᱮᱦᱚ ᱰᱷᱮᱨ ᱞᱮᱱᱟ᱾ ᱟᱨ ᱚᱱᱟ ᱤᱫᱤ ᱠᱟᱛᱮᱫ ᱜᱮ ᱦᱚᱞᱟ ᱡᱟᱦᱟᱸ ᱫᱚ ᱵᱷᱩᱜᱽᱨᱟᱹᱭ ᱛᱷᱟᱱᱟ ᱨᱮ ᱢᱟᱹᱡᱷᱤ ᱯᱟᱨᱜᱟᱱᱟ ᱢᱚᱦᱚᱞ ᱠᱚ ᱢᱤᱫᱴᱟᱝ ᱢᱤᱪᱷᱤᱞ ᱠᱟᱛᱮᱫ ᱢᱮᱢᱳᱨᱮᱱᱰᱟᱢ ᱠᱚ ᱮᱢ ᱟᱠᱟᱫ ᱫᱚ ᱱᱚᱣᱟ ᱜᱷᱚᱴᱚᱱ ᱵᱮᱥ ᱞᱮᱠᱟ ᱛᱚᱫᱚᱱᱛᱚᱜ ᱢᱟ, ᱫᱚᱞ ᱜᱚᱡ ᱫᱚ ᱵᱟᱝ ᱜᱚᱡ ᱠᱟᱱᱟ ᱢᱮᱱᱛᱮ ᱢᱟᱹᱡᱷᱤ ᱯᱟᱨᱜᱟᱱᱟ ᱢᱚᱦᱚᱞ ᱠᱚᱠᱚ ᱫᱟᱹᱵᱤ ᱟᱠᱟᱫᱼᱟ᱾ ᱯᱟᱨᱜᱟᱱᱟ ᱵᱟᱵᱟ ᱠᱚ ᱟᱨᱦᱚᱸ ᱱᱚᱣᱟ ᱠᱚ ᱞᱟᱹᱭ ᱟᱠᱟᱫᱼᱟ, ᱡᱩᱫᱤ ᱱᱚᱣᱟ ᱵᱮᱥ ᱞᱮᱠᱟ ᱵᱟᱭ ᱛᱚᱫᱚᱱᱛᱚᱜᱼᱟ, ᱢᱮᱱᱫᱚ ᱦᱤᱡᱩᱜ ᱠᱟᱱ ᱥᱚᱢᱚᱭ ᱨᱮ ᱡᱳᱨᱫᱟᱨ ᱦᱚᱨᱛᱟᱞᱚᱜᱼᱟ ᱢᱮᱱᱛᱮ ᱪᱮᱛᱟᱵᱚᱱᱤ ᱦᱚᱸᱠᱚ ᱮᱢ ᱟᱠᱟᱫᱼᱟ᱾ ᱟᱨ ᱱᱚᱣᱟ ᱦᱚᱸᱠᱚ ᱞᱟᱹᱭ ᱟᱠᱟᱫ ᱫᱚ ᱛᱤᱱᱟᱹᱜ ᱜᱟᱱ ᱢᱤᱰᱤᱭᱟ ᱨᱮ ᱢᱤᱲᱤᱛᱚ ᱢᱚᱧᱪᱚ ᱱᱚᱣᱟᱭ ᱯᱨᱚᱫᱚᱨᱥᱚᱱ ᱟᱠᱟᱫᱼᱟ ᱢᱮᱱᱛᱮ ᱠᱚ ᱫᱟᱹᱵᱤᱭᱮᱫᱼᱟ, ᱢᱮᱱᱫᱚ ᱚᱱᱟ ᱫᱚ ᱮᱲᱮ ᱠᱟᱛᱷᱟ ᱠᱟᱱᱟ᱾ ᱱᱚᱣᱟ ᱜᱷᱚᱴᱚᱱ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱱᱚᱣᱟ ᱦᱚᱞᱟᱱᱟᱜ ᱜᱷᱚᱴᱚᱱ ᱡᱟᱦᱟᱸ ᱫᱚ ᱵᱟᱞᱮ ᱥᱟᱠᱟᱢ ᱱᱤᱭᱩᱡᱽ ᱜᱨᱟᱣᱩᱱᱰ ᱥᱮᱱ ᱠᱟᱛᱮ ᱮ ᱠᱚᱵᱷᱚᱨ ᱟᱠᱟᱫᱼᱟ, ᱟᱯᱮ ᱧᱮᱞ ᱫᱟᱲᱮᱭᱟᱜᱼᱟ ᱯᱮ, ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫᱼᱟ᱾